ᱦᱮᱞᱳ ᱜᱟᱭᱤᱥ, ᱟᱨ ᱧᱮᱞ ᱯᱮ ᱛᱮᱦᱮᱧᱟᱜ ᱞᱩᱠ ᱨᱮ ᱚᱠᱟ ᱦᱤᱨᱳ ᱧᱮᱞᱚᱜ ᱠᱟᱱᱟ᱾ ᱟᱨ ᱛᱮᱦᱮᱧ ᱫᱚ ᱢᱟᱨᱠᱮᱴ ᱤᱧ ᱪᱟᱞᱟᱜ ᱞᱟᱹᱜᱤᱫ, ᱵᱟᱡᱟᱨ᱾ ᱟᱨ ᱠᱟᱹᱴᱤᱡ ᱫᱟᱠᱟᱧ ᱡᱚᱢ ᱞᱟᱹᱜᱤᱫ, ᱛᱟᱨᱯᱚᱨᱮᱧ ᱪᱟᱞᱟᱜᱼᱟ ᱦᱟᱸᱜ᱾ ᱟᱨ ᱛᱷᱚᱲᱟ ᱵᱟᱦᱨᱮ ᱥᱮᱫ ᱤᱧ ᱩᱰᱩᱠ ᱠᱟᱱᱟ ᱦᱟᱸᱜ᱾ ᱵᱟᱹᱦᱩ ᱛᱟᱞᱮ ᱪᱮᱫ ᱮ ᱪᱤᱠᱟᱹᱭᱟ? ᱚᱠᱟ ᱥᱮᱫ ᱮᱢ ᱡᱮᱨᱮᱲᱮᱜᱼᱟ? ᱫᱟᱠᱟ ᱫᱚ ᱜᱚᱜ ᱟᱹᱧ ᱢᱮ᱾ ᱦᱮᱸ? ᱱᱤᱛ ᱛᱮᱢᱟᱢ ᱞᱩᱧ ᱠᱮ, ᱡᱚᱢ ᱠᱮ ᱥᱮ ᱵᱟᱝ? ᱦᱮᱸ? ᱟᱞᱚᱢ ᱡᱚᱢᱟ, ᱵᱟᱢ ᱞᱩ᱾ ᱱᱚᱛᱮ ᱧᱮᱞᱤᱧ ᱢᱮ, ᱱᱚᱛᱮ᱾ ᱯᱮᱨᱮᱢ ᱦᱤᱨᱳ ᱞᱮᱠᱟ ᱧᱮᱞᱚᱜ ᱠᱟᱱᱟ ᱥᱮ ᱵᱟᱝ? ᱦᱮᱸ? ᱠᱚᱢ ᱠᱷᱟᱛᱨᱟ ᱦᱤᱨᱳ ᱫᱚ ᱱᱤᱛᱚᱜ ᱫᱚ ᱵᱟᱹᱧ ᱥᱟᱡᱟᱣ ᱮᱱᱟ᱾ ᱦᱮᱸ ᱥᱮ? ᱧᱮᱞᱤᱧ ᱢᱮ, ᱠᱚᱭᱚᱜᱤᱧ ᱢᱮ ᱱᱟᱥᱮᱱᱟᱜ᱾ ᱯᱩᱨᱟᱹ ᱦᱤᱨᱳ ᱧᱮᱞᱚᱜ ᱠᱟᱱᱟ᱾ ᱪᱚᱞᱚ, ᱟᱨ ᱵᱚᱦᱩ ᱛᱟᱞᱮ ᱫᱚ ᱱᱚᱣᱟ ᱠᱚᱨᱮ ᱥᱟᱯᱷᱟ ᱵᱟᱲᱟᱭᱮᱫᱼᱟ, ᱱᱚᱣᱟ ᱠᱚᱨᱮ ᱡᱮᱨᱮᱲ ᱠᱮᱜᱼᱟ, ᱱᱚᱜᱼᱚᱭ ᱱᱚᱛᱮ ᱯᱮ ᱧᱮᱞᱮᱫ ᱠᱟᱱ, ᱱᱚᱛᱮ ᱱᱚᱣᱟ ᱠᱚᱨᱮ ᱡᱮᱨᱮᱲ ᱠᱮᱜᱼᱟ, ᱱᱚᱣᱟ ᱠᱚᱨᱮ, ᱱᱚᱣᱟ ᱠᱚᱨᱮ ᱜᱚᱴᱟ᱾ ᱟᱨ ᱚᱸᱰᱮ ᱡᱮᱨᱮᱲᱮᱜᱼᱟ᱾ ᱦᱮᱸ, ᱫᱷᱮᱫᱨᱮ ᱫᱷᱮᱫᱨᱮ ᱚᱲᱟᱜ ᱦᱮᱱᱟᱜ ᱛᱟᱞᱮᱭᱟ ᱛᱚ, ᱚᱱᱟ ᱠᱚ ᱥᱟᱯᱷᱟ ᱵᱟᱲᱟᱭᱮᱫᱼᱟ᱾ ᱯᱷᱟᱭᱱᱟᱞᱤ ᱵᱟᱡᱟᱨᱤᱧ ᱪᱟᱞᱟᱜᱼᱟ ᱛᱮᱦᱮᱧ ᱫᱚ, ᱢᱟᱨᱠᱮᱴ᱾ ᱪᱮᱫ ᱤᱧ ᱟᱹᱜᱩᱭᱟ? ᱪᱮᱫ ᱪᱚᱢ ᱟᱹᱜᱩᱭ? ᱯᱚᱭᱥᱟ ᱢᱟ ᱵᱟᱹᱱᱩᱜ ᱛᱤᱧ, ᱪᱮᱫ ᱤᱧ ᱟᱹᱜᱩᱭᱟ? ᱟᱨ ᱪᱟᱞᱟᱣ ᱦᱩᱭᱩᱜᱼᱟ᱾ ᱥᱟᱹᱨᱤᱜᱮ ᱛᱮᱦᱮᱧ ᱫᱚ ᱟᱹᱰᱤ ᱡᱷᱟᱠᱟᱥ ᱤᱧ ᱧᱮᱞᱚᱜ ᱠᱟᱱᱟ, ᱯᱩᱨᱟᱹ ᱡᱷᱟᱠᱟᱥ ᱠᱷᱚᱡ ᱡᱷᱟᱠᱟᱥ᱾ ᱦᱮᱸ ᱥᱮ? ᱯᱩᱨᱟᱹ ᱦᱤᱨᱳ᱾ ᱡᱚᱠᱚᱲ ᱠᱟᱱᱟᱢ ᱛᱚ᱾ ᱚᱠᱚᱭ ᱤᱧ? ᱦᱤᱨᱳ ᱢᱮᱛᱟᱣᱟᱹᱧ ᱢᱮᱥᱮ, ᱡᱚᱠᱚᱲ᱾ ᱡᱚᱠᱚᱲ ᱦᱤᱨᱳ ᱵᱚᱞᱮ᱾ ᱡᱚᱠᱚᱲ ᱦᱤᱨᱳ? ᱯᱮᱨᱮᱢ ᱦᱤᱨᱳ᱾ ᱦᱮᱸ, ᱡᱚᱠᱚᱲ ᱦᱤᱨᱳ᱾ ᱫᱮᱱ ᱫᱟᱠᱟ ᱠᱷᱟᱡ ᱫᱟᱣᱟᱹᱧ ᱢᱮᱥᱮ ᱡᱚᱢ᱾ ᱡᱚᱢ ᱢᱮᱥᱮ ᱟᱢ ᱦᱚᱸ᱾ ᱦᱮᱸ, ᱫᱟᱠᱟᱧ ᱡᱚᱢᱟ ᱱᱤᱛᱚᱜ ᱫᱚ᱾ ᱫᱟᱠᱟ ᱦᱮᱱᱟᱜ ᱜᱮ ᱥᱮ? ᱧᱮᱞ ᱢᱮ ᱰᱮᱠᱪᱤ ᱨᱮ ᱚᱱᱟ ᱫᱚ᱾ ᱯᱮ ᱧᱮᱞᱮᱫ ᱠᱟᱱ ᱫᱟᱠᱟᱧ ᱥᱩᱨ ᱠᱟᱜᱼᱟ ᱟᱨ ᱡᱚᱢ ᱦᱩᱭᱩᱜᱼᱟ ᱱᱤᱛᱚᱜ᱾ ᱫᱩᱲᱩᱵ ᱦᱩᱭ ᱨᱮᱰᱤ᱾ ᱟᱨ ᱯᱷᱟᱭᱱᱟᱞᱤ ᱫᱟᱠᱟ ᱡᱚᱢ ᱦᱩᱭᱩᱜᱼᱟ᱾ ᱚᱱᱛᱮ ᱧᱮᱞ ᱯᱮ᱾ ᱟᱨ ᱱᱚᱜᱼᱚᱭ ᱛᱤᱧ ᱫᱟᱠᱟ᱾ ᱦᱮᱸ᱾ ᱟᱨ ᱡᱚᱢ ᱞᱚᱜᱚᱱ ᱢᱟᱪᱷᱟᱧ ᱡᱚᱢᱟ᱾ ᱚᱱᱟ ᱢᱟᱨᱠᱮᱴ ᱪᱟᱞᱟᱜ ᱦᱩᱭᱩᱜᱼᱟ, ᱵᱟᱡᱟᱨ᱾ ᱦᱮᱸ, ᱵᱞᱚᱜ ᱠᱚᱱᱴᱤᱱᱤᱭᱩ ᱧᱚᱜ ᱢᱮ, ᱛᱟᱲᱟᱛᱟᱲᱤᱧ ᱡᱚᱢ ᱞᱮᱜᱮ᱾ ᱡᱚᱢ ᱨᱮᱰᱤ ᱛᱮᱭᱟᱨ ᱦᱩᱭᱱᱟ ᱟᱨ ᱱᱚᱣᱟᱧ ᱡᱚᱢ ᱠᱮᱫᱟ᱾ ᱟᱨ ᱢᱟᱸᱡᱟᱣ ᱠᱚ᱾ ᱱᱤᱛᱚᱜ ᱵᱟᱡᱟᱨ ᱪᱟᱞᱟᱜ ᱦᱩᱭᱩᱜ ᱠᱟᱱᱟ᱾ ᱧᱮᱞᱤᱧ ᱯᱮ, ᱱᱚᱣᱟ ᱵᱟᱲᱜᱮ ᱥᱮᱫ ᱞᱮᱠᱟ ᱛᱤᱧ ᱪᱷᱩᱴᱟᱹᱜᱼᱟ᱾ ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱟᱨ ᱱᱚᱛᱮ ᱦᱚᱸ ᱧᱮᱞᱚᱜ ᱠᱟᱱᱟ, ᱱᱚᱝᱠᱟ ᱛᱮᱜᱮ ᱪᱟᱞᱟᱜ ᱦᱩᱭᱩᱜᱼᱟ᱾ 1 hour later. ᱞᱤᱧ ᱥᱮᱴᱮᱨ ᱮᱱᱟ ᱢᱟᱨᱠᱮᱴ᱾ ᱚᱱᱮ ᱯᱮ ᱧᱮᱞᱮᱫ ᱠᱟᱱ ᱠᱨᱟᱣᱩᱰ ᱠᱚ ᱩᱫᱩᱜ ᱯᱮᱭᱟ, ᱱᱚᱣᱟ ᱢᱟᱱᱮ ᱚᱠᱟ ᱞᱮᱠᱟ ᱵᱷᱤᱲ ᱦᱮᱱᱟᱜᱼᱟ᱾ ᱟᱨ ᱧᱮᱞ ᱛᱟᱵᱚᱱ ᱯᱮ᱾ ᱟᱨ ᱪᱚᱞᱚ ᱵᱟᱡᱟᱨ ᱥᱮᱫ ᱤᱧ ᱪᱟᱞᱟᱜ ᱠᱟᱱ ᱛᱟᱵᱚᱱᱟ, ᱠᱚᱱᱴᱤᱱᱤᱭᱩ ᱛᱟᱦᱮᱱ ᱯᱮ, ᱵᱞᱚᱜ ᱨᱮ ᱦᱟᱸᱜ ᱤᱧ ᱫᱮᱠᱷᱟᱣ ᱟᱯᱮ ᱠᱟᱱᱟ᱾ ᱟᱨ ᱠᱷᱟᱥ ᱠᱟᱨ ᱥᱟᱢᱟᱱ ᱦᱟᱛᱟᱣ ᱤᱧ ᱦᱮᱡ ᱟᱠᱟᱱᱟ ᱢᱤᱫᱴᱮᱡ᱾ ᱱᱚᱛᱮ ᱯᱮ ᱧᱮᱞᱮᱫ ᱠᱟᱱ ᱱᱚᱣᱟ ᱫᱚ ᱢᱟᱴᱤᱭᱟ ᱠᱟᱱᱟ᱾ ᱟᱨ ᱯᱷᱟᱭᱱᱟᱞᱤ ᱱᱚᱛᱮ ᱦᱮᱡ ᱤᱧ ᱥᱮᱱᱚᱜ ᱠᱟᱱᱟ᱾ ᱥᱟᱢᱟᱱᱤᱧ ᱠᱩᱞᱤ ᱠᱚᱣᱟ᱾ ᱠᱷᱟᱥ ᱠᱟᱨ ᱪᱮᱫ ᱦᱚᱸ ᱵᱟᱝ, ᱥᱟᱢᱟᱱ ᱫᱚ ᱢᱚᱴᱚᱨᱤᱧ ᱠᱩᱞᱤ ᱠᱚᱣᱟ᱾ ᱢᱚᱴᱚᱨ ᱛᱤᱱᱟᱹᱜ ᱫᱟᱢ ᱦᱮᱱᱟᱜᱼᱟ, ᱛᱤᱱᱟᱹᱜ ᱵᱟᱹᱱᱩᱜᱼᱟ, ᱚᱱᱟᱜᱤᱧ ᱠᱩᱞᱤ ᱠᱚᱣᱟ᱾ ᱟᱨ ᱵᱟᱡᱟᱨ ᱱᱚᱣᱟ ᱛᱮ ᱧᱮᱞᱚᱜ ᱠᱟᱱᱟ, ᱱᱚᱣᱟ ᱠᱚᱨᱮ ᱧᱮᱞᱚᱜ ᱠᱟᱱᱟ ᱟᱹᱰᱤ᱾ ᱟᱨ ᱧᱮᱞ ᱛᱟᱵᱚᱱ ᱯᱮ᱾ ᱟᱹᱰᱤ ᱯᱷᱮᱢᱟᱥ ᱫᱚᱠᱟᱱ ᱠᱟᱱᱟ᱾ ᱱᱚᱜᱼᱚᱭ ᱱᱚᱣᱟ ᱠᱚᱨᱮ ᱢᱚᱴᱚᱨ ᱠᱚ ᱫᱚᱦᱚ ᱟᱠᱟᱫ᱾ ᱱᱚᱣᱟ ᱠᱚᱨᱮ, ᱱᱚᱰᱮ ᱜᱤᱧ ᱠᱩᱞᱤ ᱠᱚᱣᱟ᱾ ᱪᱚᱞᱚ, ᱠᱚᱱᱴᱤᱱᱤᱭᱩ ᱛᱟᱦᱮᱱ ᱯᱮ, ᱵᱞᱚᱜ ᱤᱧ ᱫᱮᱠᱷᱟᱣ ᱟᱯᱮ ᱠᱟᱱᱟ᱾ ᱱᱚᱜᱼᱚᱭ ᱯᱮ ᱧᱮᱞᱮᱫ ᱠᱟᱱᱟ ᱢᱚᱴᱚᱨ᱾ ᱱᱚᱜᱼᱚᱭ ᱱᱚᱣᱟ ᱠᱚᱨᱮ ᱯᱮ ᱧᱮᱞᱮᱫ ᱠᱟᱱ ᱥᱚᱵ ᱢᱚᱴᱚᱨ ᱠᱟᱱᱟ, ᱯᱟᱱᱤ ᱢᱚᱴᱚᱨ ᱠᱟᱱᱟ᱾ ᱟᱨ ᱟᱹᱰᱤ ᱵᱮᱥ ᱯᱷᱮᱢᱟᱥ ᱫᱚᱠᱟᱱ ᱠᱟᱱᱟ, ᱱᱚᱰᱮ ᱜᱮ ᱦᱟᱛᱟᱣ ᱛᱟᱵᱚᱱ ᱯᱮ ᱡᱚᱛᱚ ᱦᱚᱲ᱾ ᱟᱨ ᱟᱹᱰᱤ ᱢᱚᱡᱽ ᱤᱧ ᱢᱮᱱᱫᱟ ᱤᱧ᱾ ᱟᱨ ᱟᱹᱰᱤ ᱫᱟᱢᱮ ᱞᱟᱹᱭ ᱠᱟᱱᱟ, 10,000, 9-10 ᱦᱟᱡᱟᱨ ᱞᱟᱹᱭ ᱠᱟᱱᱟ᱾ ᱱᱤᱛᱚᱝ ᱫᱚ ᱱᱚᱜᱼᱚᱭ ᱱᱚᱣᱟ ᱠᱚᱨᱮ ᱠᱨᱟᱣᱩᱰ ᱫᱚᱠᱟᱱ ᱠᱟᱱᱟ, ᱯᱩᱨᱟᱹ ᱯᱷᱮᱢᱟᱥ ᱫᱚᱠᱟᱱ ᱠᱟᱱᱟ᱾ ᱱᱚᱰᱮ ᱜᱮ ᱡᱟᱦᱟᱱᱟᱜ ᱥᱟᱢᱟᱱ ᱥᱚᱵ ᱥᱟᱢᱟᱱ ᱯᱮ ᱧᱟᱢᱟ ᱱᱚᱰᱮ, ᱡᱤᱛᱱᱟ ᱜᱮ ᱦᱮᱱᱟᱜᱼᱟ ᱥᱮ, ᱥᱚᱵ ᱥᱟᱢᱟᱱ ᱯᱮ ᱧᱟᱢᱟ᱾ ᱤᱞᱮᱠᱴᱨᱚᱱᱤᱠ ᱥᱟᱢᱟᱱ ᱫᱚ ᱡᱚᱛᱚ ᱯᱮ ᱧᱟᱢᱟ᱾ ᱟᱨ ᱱᱚᱜᱼᱚᱭ ᱱᱚᱣᱟ ᱠᱚᱨᱮ ᱯᱮ ᱧᱮᱞ ᱠᱟᱱᱟ, ᱢᱮᱥᱤᱱ, ᱵᱮᱴᱨᱤ ᱢᱮᱥᱤᱱ ᱠᱟᱱᱟ ᱱᱚᱣᱟ ᱠᱚᱫᱚ᱾ ᱟᱨ ᱟᱹᱰᱤ, ᱟᱨ ᱯᱷᱟᱭᱱᱟᱞᱤ ᱧᱮᱞ ᱵᱟᱲᱟ ᱠᱮᱜᱼᱟ, 7-8 ᱦᱟᱡᱟᱨ ᱠᱚ ᱫᱟᱢ ᱠᱟᱱᱟ᱾ 1.5 ᱤᱧᱪᱤ 2, ᱟᱹᱰᱤ ᱢᱩᱥᱠᱤᱞ ᱜᱤᱧ ᱵᱩᱡᱷᱟᱹᱣᱟ᱾ ᱱᱚᱛᱮ ᱯᱮ ᱧᱮᱞ ᱠᱚᱣᱟ, ᱱᱚᱛᱮ ᱫᱚ ᱥᱠᱩᱞ ᱜᱤᱫᱽᱨᱟᱹ ᱠᱟᱱᱟ ᱠᱚ ᱟᱨ ᱟᱹᱰᱤ ᱵᱮᱥ᱾ ᱱᱤᱛᱚᱜ ᱫᱚ ᱵᱟᱡᱟᱨ ᱥᱮᱫ ᱤᱧ ᱵᱚᱞᱚᱜ ᱠᱟᱱᱟ ᱟᱨ ᱤᱧ ᱩᱰᱩᱝ ᱜᱚᱫᱚᱜ ᱛᱩᱨᱟᱹᱛ ᱜᱮ, ᱟᱨ ᱡᱟᱫᱟ ᱫᱚ ᱵᱟᱝ ᱞᱮᱴᱟ, ᱟᱨ ᱩᱱᱟᱹᱜ ᱵᱷᱤᱲ ᱠᱟᱱᱟ ᱟᱨ ᱟᱞᱚ ᱯᱮ ᱢᱮᱱᱟ᱾ ᱚᱱᱠᱟ ᱛᱮᱢᱟ ᱯᱟᱨᱚᱢ ᱜᱮ ᱵᱟᱭ ᱜᱟᱱᱚᱜᱼᱟ᱾ ᱱᱚᱣᱟ ᱠᱚᱨᱮ ᱯᱮ ᱧᱮᱞ ᱠᱟᱱᱟ ᱟᱹᱞᱩ ᱪᱚᱯ ᱟᱹᱰᱤ ᱵᱮᱥ ᱠᱚ ᱤᱥᱤᱱ ᱠᱟᱛᱮ ᱠᱚ ᱫᱚᱦᱚ ᱠᱟᱫᱟ᱾ ᱡᱚᱢ ᱫᱚ ᱥᱟᱱᱟ ᱠᱟᱱᱟ, ᱵᱟᱴ ᱠᱚᱱᱯᱷᱤᱭᱩᱡᱽ ᱜᱮ ᱥᱮ, ᱮᱴᱟᱜ ᱦᱚᱸ ᱵᱟᱹᱱᱩᱜ ᱠᱟᱱᱟ᱾ ᱥᱩᱛᱤ ᱥᱟᱹᱲᱤ 100 ᱧᱮᱞ᱾ ᱟᱨ ᱟᱹᱰᱤ ᱵᱮᱥ ᱵᱩᱡᱩᱜ ᱠᱟᱱᱟ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱭᱱᱟᱞᱤ ᱦᱮᱡ ᱥᱮᱴᱮᱨᱱᱟ ᱡᱟᱦᱟᱸ ᱫᱚ ᱦᱩᱭᱩᱜ ᱠᱟᱱᱟ ᱢᱟᱨᱠᱮᱴ᱾ ᱱᱚᱣᱟ ᱠᱚᱨᱮ ᱯᱮ ᱧᱮᱞᱚᱜ ᱠᱟᱱᱟ ᱥᱚᱵᱽᱡᱤ ᱫᱚᱠᱟᱱ ᱟᱨ ᱫᱚᱠᱟᱱ, ᱟᱨ ᱱᱚᱛᱮ ᱧᱮᱞ ᱯᱮ ᱱᱟᱡᱟᱨᱟ, ᱱᱚᱛᱮ ᱦᱚᱸ ᱯᱩᱨᱟᱹ ᱵᱷᱤᱲ ᱜᱮᱭᱟ, ᱯᱩᱨᱟᱹ ᱵᱷᱤᱲ ᱦᱮᱱᱟᱜᱼᱟ᱾ ᱪᱮᱫ ᱤᱧ ᱞᱟᱹᱭ ᱯᱮᱭᱟ, ᱱᱚᱛᱮ ᱦᱚᱸ ᱧᱮᱞ ᱛᱟᱵᱚᱱ ᱯᱮ ᱟᱹᱰᱤ ᱵᱷᱤᱲ ᱜᱮᱭᱟ᱾ ᱯᱩᱨᱟᱹ ᱨᱟᱹᱥᱠᱟᱹ᱾ ᱵᱷᱤᱲ ᱜᱮᱭᱟ᱾ ᱟᱨ ᱧᱮᱞ ᱛᱟᱵᱚᱱ ᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱩᱫᱩᱜ ᱯᱮᱭᱟ, ᱠᱤᱭᱩᱴ ᱥᱮ ᱠᱤᱭᱩᱴ ᱯᱟᱹᱨᱤ ᱠᱚᱧ ᱩᱫᱩᱜ ᱯᱮᱭᱟ᱾ ᱦᱤᱱᱟᱹᱧᱟ ᱢᱟᱲᱟᱝ ᱛᱮᱜᱮ ᱦᱤᱱᱟᱹᱧᱟ᱾ ᱟᱨ ᱩᱱᱟᱹᱜ ᱢᱟᱨᱟᱝ ᱮ ᱫᱤᱯᱤᱞ ᱠᱟᱫᱟ, ᱟᱡ ᱡᱟᱦᱟᱸ ᱛᱤᱱᱟᱹᱜ ᱢᱟᱨᱟᱝ ᱵᱟᱹᱱᱩᱜ ᱤᱱᱟᱹᱜ ᱢᱟᱨᱟᱝ ᱮ ᱫᱤᱯᱤᱞ ᱠᱟᱫᱟ᱾ ᱵᱟᱵᱟ ᱨᱮ᱾ ᱢᱚᱱᱮ ᱨᱮ ᱟᱢ ᱢᱮᱱᱟᱢᱟ ᱜᱟᱛᱮ ᱡᱟᱭᱡᱩᱜᱽ᱾ ᱟᱨ ᱫᱚᱢᱮ ᱵᱷᱤᱲ ᱜᱮᱭᱟ᱾ ᱧᱮᱞ ᱛᱟᱵᱚᱱ ᱯᱮ᱾ ᱠᱚᱱᱴᱤᱱᱤᱭᱩ ᱛᱟᱦᱮᱱ ᱯᱮ, ᱵᱤᱴᱤ ᱛᱟᱠᱚ ᱠᱚ ᱛᱤᱸᱜᱩ ᱵᱟᱲᱟ᱾ हंस मत पगली रे, प्यार हो जाएगा, तेरा दिल भी। ᱵᱟᱠᱚ ᱦᱟᱛᱟᱣ ᱠᱟᱱᱟ ᱪᱮᱫ ᱦᱚᱸ᱾ ᱟᱨ ᱤᱧ ᱦᱚᱸ ᱠᱚᱱᱴᱤᱱᱤᱭᱩ ᱪᱟᱞᱟᱜ ᱛᱮᱜᱮ ᱦᱤᱱᱟᱹᱧᱟ᱾ ᱟᱨ ᱫᱚᱢᱮ ᱵᱷᱤᱲ ᱠᱟᱱᱟ ᱱᱚᱣᱟ ᱠᱚᱨᱮ ᱯᱮ ᱧᱮᱞᱮᱫ ᱠᱟᱱ᱾ हंस मत पगली रे, प्यार हो जाएगा। ᱟᱨ ᱟᱹᱰᱤ ᱠᱤᱭᱩᱴ ᱠᱤᱭᱩᱴ ᱯᱟᱹᱨᱤ ᱠᱚ ᱦᱮᱡ ᱮᱱᱟ ᱵᱷᱤᱰᱤᱭᱳ᱾ ᱧᱮᱯᱮᱞ ᱛᱚᱨᱟ ᱠᱷᱚᱱᱟᱜ ᱢᱮᱱ ᱫᱤᱜᱷᱟ ᱛᱮᱜᱮ ᱞᱮ᱾ ᱵᱞᱚᱠ ᱨᱮ ᱠᱚᱱᱴᱤᱱᱤᱭᱩ ᱪᱟᱞᱟᱜ ᱠᱟᱱᱟ, ᱯᱩᱨᱟᱹ ᱵᱷᱤᱲ ᱜᱮᱭᱟ ᱛᱮᱦᱮᱧ ᱟᱹᱰᱤ ᱟᱸᱴ᱾ ᱤᱧ ᱦᱮᱡ ᱟᱠᱟᱱᱟ ᱟᱹᱰᱤ ᱫᱤᱱ ᱯᱚᱨᱮ, ᱟᱨ ᱯᱩᱨᱟᱹ ᱵᱷᱤᱲ ᱜᱮᱭᱟ, ᱡᱚᱵᱚᱨᱡᱚᱥᱛ ᱵᱷᱤᱲ ᱜᱮᱭᱟ᱾ ᱚᱠᱟ ᱫᱚ ᱵᱷᱤᱰᱤᱭᱳ ᱵᱟᱝ? ᱛᱚ ᱱᱚᱛᱮ ᱯᱮ ᱧᱮᱞᱮᱫ ᱠᱟᱱ ᱛᱟᱵᱚᱱ ᱞᱟᱦᱟ ᱥᱮᱫ᱾ ᱫᱩᱞᱟᱹᱲ ᱢᱮᱱᱟᱜᱼᱟ ᱜᱟᱛᱮ, ᱥᱟᱨᱟ ᱜᱷᱟᱹᱲᱤᱡ ᱩᱭᱦᱟᱹᱨ ᱢᱮ᱾ ᱟᱨ ᱟᱹᱰᱤ ᱵᱷᱤᱲ ᱜᱮᱭᱟ᱾ ᱠᱟᱡᱚᱞ ᱠᱟᱨᱤᱱᱟ ᱞᱮᱠᱟ ᱱᱟᱱᱦᱟ ᱰᱟᱸᱰᱟ ᱛᱟᱢ᱾ ᱦᱳᱭ ᱨᱮ, ᱵᱞᱚᱜ ᱨᱮ ᱠᱚᱱᱴᱤᱱᱤᱭᱩ ᱛᱟᱦᱮᱱ ᱠᱟᱱ ᱜᱤᱭᱟᱹᱧ, ᱫᱮᱠᱷᱟᱣ ᱯᱮ ᱠᱟᱱᱟ᱾ ᱡᱚᱵᱚᱨᱡᱚᱥᱛ ᱵᱷᱤᱲ ᱦᱮᱱᱟᱜᱼᱟ᱾ ᱱᱚᱣᱟ ᱠᱚᱨᱮ ᱦᱚᱸ ᱧᱮᱞ ᱯᱮ᱾ ᱠᱚᱲᱟᱢᱟ ᱴᱟᱞᱟᱨᱮ ᱦᱩᱰᱤᱧ ᱦᱩᱰᱤᱧ ᱢᱚᱱᱮᱛᱮ ᱟᱞᱚᱢ᱾ ᱟᱨ ᱟᱹᱰᱤ ᱵᱮᱥ ᱵᱷᱤᱲ ᱠᱟᱱᱟ᱾ ᱯᱩᱨᱟᱹ ᱥᱚᱵᱽᱡᱤ ᱠᱚ, ᱵᱟᱨᱛᱚᱱ ᱠᱚ, ᱡᱚᱛᱚ ᱥᱚᱵ ᱠᱩᱪ ᱥᱟᱢᱟᱱ ᱧᱟᱢᱚᱜᱼᱟ ᱱᱚᱰᱮ ᱫᱚ᱾ ᱡᱟᱦᱟᱱᱟᱜ ᱜᱮᱯᱮ ᱠᱷᱚᱡᱚᱜ, ᱚᱱᱟᱜᱮ᱾ ᱱᱚᱣᱟ ᱫᱚ ᱵᱩᱛ ᱦᱟᱹᱴᱤᱭᱟ ᱠᱚ ᱢᱮᱛᱟᱜᱼᱟ, ᱴᱩᱸᱰᱤ ᱨᱮᱱᱟᱜ ᱵᱩᱛ ᱦᱟᱹᱴᱤᱭᱟ᱾ ᱵᱟᱴ ᱠᱤᱨᱤᱧ ᱠᱟᱛᱮ ᱜᱮ ᱪᱟᱞᱟᱜ ᱛᱟᱵᱚᱱ ᱯᱮ᱾ ᱟᱹᱰᱤ ᱯᱷᱮᱢᱟᱥ ᱦᱟᱹᱴᱤᱭᱟ ᱠᱟᱱᱟ ᱵᱩᱛ ᱦᱟᱹᱴᱤᱭᱟ, ᱴᱩᱸᱰᱤ ᱨᱮᱱᱟᱜ᱾ ᱟᱨ ᱯᱷᱟᱭᱱᱟᱞᱤ ᱱᱚᱛᱮᱧ ᱥᱮᱴᱮᱨᱮᱱ ᱛᱟᱵᱚᱱᱟ ᱦᱟᱸᱜ, ᱱᱚᱛᱮ ᱯᱮ ᱧᱮᱞ ᱯᱮ᱾ ᱟᱨ ᱟᱹᱰᱤ ᱵᱮᱥ ᱱᱚᱣᱟ ᱠᱚᱨᱮ ᱫᱚ ᱪᱩᱲᱤ ᱠᱚᱠᱚ ᱫᱚᱠᱟᱱ ᱠᱟᱫᱟ ᱟᱨ ᱟᱹᱰᱤ ᱢᱚᱡᱽ ᱵᱤᱴᱤ ᱛᱟᱠᱚ, ᱫᱤᱫᱤ ᱛᱟᱠᱚ ᱠᱚ ᱦᱟᱛᱟᱣᱮᱫᱼᱟ ᱦᱤᱞᱤ ᱛᱟᱠᱚ᱾ ᱟᱨ ᱱᱚᱛᱮ ᱧᱮᱞ ᱛᱟᱵᱚᱱ ᱯᱮ, ᱯᱩᱨᱟᱹ ᱡᱚᱞᱫᱤ ᱡᱚᱞᱫᱤ ᱜᱤᱧ ᱛᱟᱲᱟᱢᱟ, ᱪᱮᱫᱟᱜ ᱥᱮ ᱟᱹᱰᱤ ᱞᱟᱹᱴᱩ ᱜᱮᱭᱟ ᱱᱚᱛᱮ ᱫᱚ᱾ ᱨᱚᱲ ᱥᱟᱱᱟᱧᱟ, ᱞᱟᱸᱫᱟ ᱥᱟᱱᱟᱧᱟ, ᱩᱠᱩ ᱩᱠᱩ ᱪᱩᱠᱩ ᱮᱱᱮᱡ ᱥᱟᱱᱟᱧᱟ᱾ ᱵᱤᱴᱤ ᱛᱟᱠᱚ ᱦᱮᱱᱟᱜ ᱠᱚᱣᱟ ᱟᱨ ᱱᱚᱣᱟ ᱠᱚᱨᱮ ᱯᱮ ᱧᱮᱞᱮᱫ ᱠᱟᱱ ᱦᱟᱴᱟᱜ ᱠᱚ ᱦᱟᱛᱟᱣ ᱠᱟᱜ ᱛᱮ, ᱟᱨ ᱟᱹᱰᱤ ᱵᱮᱥ ᱥᱚᱵ ᱠᱩᱪ ᱧᱟᱢᱚᱜᱼᱟ ᱱᱚᱰᱮ ᱫᱚ᱾ ᱚᱞ ᱥᱟᱢᱟᱱ ᱧᱟᱢᱚᱜᱼᱟ, ᱡᱟᱦᱟᱱᱟᱜ ᱯᱮ ᱢᱮᱱᱟ ᱚᱱᱟᱜᱮ᱾ ᱟᱨ ᱯᱩᱨᱟᱹ ᱵᱮᱥ ᱠᱚᱱᱴᱤᱱᱤᱭᱩ ᱛᱟᱦᱮᱱ ᱯᱮ, ᱵᱞᱚᱜ ᱨᱤᱧ ᱩᱫᱩᱜ ᱯᱮ ᱠᱟᱱᱟ᱾ ᱟᱨ ᱱᱚᱣᱟ ᱠᱚᱨᱮ ᱯᱮ ᱧᱮᱞᱮᱫ ᱠᱟᱱᱟ ᱡᱚᱲᱤ ᱵᱩᱴᱤ ᱦᱚᱸ ᱱᱚᱛᱮ ᱧᱟᱢᱚᱜᱼᱟ᱾ ᱟᱨ ᱱᱚᱰᱮ ᱴᱨᱟᱪ ᱠᱚ ᱧᱟᱢᱚᱜᱼᱟ ᱱᱚᱛᱮ, ᱪᱮᱫ ᱤᱧ ᱞᱟᱹᱭ ᱯᱮᱭᱟ? ᱪᱟᱹᱰᱤ ᱦᱮᱱᱟᱜᱼᱟ ᱱᱚᱣᱟ ᱠᱚᱨᱮ ᱦᱚᱸ, ᱪᱟᱹᱰᱤ ᱠᱚᱯᱮ ᱦᱟᱛᱟᱣ ᱠᱷᱟᱡ᱾ ᱟᱹᱰᱤ ᱵᱮᱥ᱾ ᱟᱢᱟᱜ ᱨᱩᱯ ᱫᱚ ᱡᱷᱟᱞᱠᱟᱣ ᱵᱟᱲᱟᱭ ᱤᱧᱟᱹᱜ ᱢᱚᱱᱮ ᱟᱨ ᱟᱹᱰᱤ ᱢᱚᱡᱽ ᱨᱟᱹᱥᱠᱟᱹ ᱜᱮᱠᱚ ᱵᱷᱤᱲ ᱠᱟᱫᱟ᱾ ᱟᱨ ᱧᱮᱞ ᱛᱟᱵᱚᱱ ᱯᱮ᱾ ᱤᱧ ᱛᱮᱦᱮᱧ ᱢᱟ ᱩᱱᱟᱹᱜ ᱠᱩᱲᱤ ᱜᱮ ᱠᱚ ᱧᱮᱞᱚᱜ ᱠᱟᱱᱟ᱾ ᱯᱩᱨᱟᱹ ᱨᱟᱹᱥᱠᱟᱹ᱾ ᱚᱞᱚᱜ ᱠᱩᱲᱤ ᱞᱮᱠᱟᱢ ᱧᱮᱞᱚᱜ ᱠᱟᱱᱟ ᱭᱮ ᱥᱟᱹᱨᱤ ᱜᱮ, ᱵᱟᱡᱟᱨ ᱠᱩᱲᱤ ᱞᱮᱠᱟᱢ᱾ ᱜᱮᱠᱚ ᱫᱟᱬᱟᱱ ᱠᱟᱱᱟ, ᱯᱟᱲᱦᱟᱜ ᱜᱤᱫᱽᱨᱟᱹ ᱦᱚᱸ ᱦᱟᱹᱴᱤᱭᱟᱹ ᱨᱮ᱾ ᱧᱮᱞ ᱫᱚ ᱵᱟᱥ ᱱᱚᱰᱮ ᱫᱷᱟᱹᱵᱤᱡ ᱜᱤᱧ ᱪᱟᱞᱟᱜ ᱛᱟᱵᱚᱱᱟ᱾ ᱵᱞᱚᱜ ᱨᱮ ᱠᱚᱱᱴᱤᱱᱤᱭᱩ᱾ ᱟᱞᱟᱝ ᱫᱚᱞᱟᱝ ᱧᱟᱯᱟᱢ ᱜᱟᱛᱮ ᱫᱚᱞ ᱵᱚᱫᱚᱞ ᱟᱛᱮ᱾ ᱱᱚᱛᱮ ᱫᱚ ᱞᱮᱰᱤᱥ ᱥᱮ ᱥᱟᱢᱟᱱ ᱠᱚ ᱧᱟᱢᱚᱜᱼᱟ, ᱟᱨ ᱱᱚᱛᱮ ᱦᱚᱸ ᱧᱟᱢᱚᱜᱼᱟ, ᱟᱨ ᱪᱷᱳᱞᱟ ᱵᱷᱟᱴᱳᱨᱟ ᱡᱚᱛᱚ ᱧᱟᱢᱚᱜᱼᱟ᱾ ᱟᱨ ᱱᱚᱰᱮ ᱠᱷᱚᱡ ᱜᱮ ᱤᱧ ᱫᱩᱧ ᱨᱩᱣᱟᱹᱲᱚᱜ ᱛᱟᱵᱚᱱᱟ᱾ ᱟᱨ ᱛᱤᱱᱟᱹᱜ ᱵᱞᱚᱜ ᱨᱮ ᱠᱚᱱᱴᱤᱱᱤᱭᱩ ᱛᱟᱦᱮᱱ ᱯᱮ, ᱱᱚᱣᱟ ᱠᱚᱨᱮᱧ ᱜᱩᱯᱥᱩᱯ ᱠᱚ ᱢᱮᱱᱟᱜᱼᱟ᱾ ᱢᱤᱫ ᱫᱷᱟᱣ ᱨᱮ ᱱᱤᱛᱚᱜ ᱫᱚᱧ ᱨᱩᱣᱟᱹᱲᱚᱜ ᱠᱟᱱ ᱛᱟᱵᱚᱱᱟ, ᱱᱤᱛᱚᱜ ᱤᱧ ᱥᱮᱴᱮᱨᱟ ᱚᱲᱟᱜ᱾ ᱟᱨ ᱫᱚᱢᱮ ᱵᱷᱤᱲ ᱜᱮᱭᱟ᱾ ᱚᱱᱛᱮ ᱯᱮ ᱧᱮᱞᱟ, ᱨᱩᱣᱟᱹᱲᱚᱜ ᱠᱟᱹᱱᱟᱹᱧ ᱚᱲᱟᱜ ᱛᱮ᱾ ᱟᱨ ᱱᱚᱰᱮ ᱠᱷᱚᱱᱤᱧ ᱩᱰᱩᱝ ᱞᱮᱱ ᱜᱮ᱾ ᱤᱧ ᱨᱩᱣᱟᱹᱲᱚᱜ ᱠᱟᱱ ᱛᱟᱵᱚᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱱᱚᱛᱮ ᱯᱮ ᱧᱮᱞᱮᱫ ᱠᱟᱱ᱾ ᱧᱮᱞᱮᱫ ᱢᱮ ᱱᱤᱞᱢᱩᱱᱤ ᱫᱩᱸᱫᱤ ᱫᱩᱸᱫᱤ ᱪᱮᱫ ᱥᱟᱵᱚᱱ ᱛᱮ᱾ ᱟᱨ ᱨᱩᱣᱟᱹᱲᱚᱜ ᱠᱟᱱ ᱛᱟᱵᱚᱱᱟᱹᱧ᱾ ᱧᱮᱞ ᱠᱟᱱ ᱵᱞᱚᱜ ᱨᱮ ᱠᱚᱱᱴᱤᱱᱤᱭᱩ ᱛᱟᱦᱮᱱ ᱵᱤᱱ᱾ ᱵᱟᱥ, ᱟᱨ ᱚᱲᱟᱜ ᱤᱧ ᱪᱟᱞᱟᱜ ᱞᱟᱹᱜᱤᱫ᱾ ᱡᱟᱫᱟ ᱫᱚ ᱵᱟᱹᱧ ᱧᱮᱞᱟ, ᱢᱮᱞᱟ ᱤᱭᱟᱹ ᱦᱚᱸ, ᱪᱮᱫ ᱦᱚᱸ᱾ ᱵᱚᱦᱩᱛ ᱠᱟᱢ ᱢᱮᱱᱟᱜ ᱛᱤᱧᱟᱹ᱾ ᱚᱲᱟᱜ ᱨᱮ ᱵᱟᱲᱟᱭ ᱜᱮᱭᱟ ᱪᱮᱫ ᱠᱚᱧ ᱠᱟᱹᱢᱤᱭᱟ᱾ ᱫᱟᱜ ᱯᱟᱴᱟᱣ ᱦᱩᱭᱩᱜ ᱛᱤᱧᱟᱹ ᱥᱮ ᱪᱮᱫ ᱯᱟᱴᱟᱣ ᱦᱩᱭᱩᱜ ᱛᱤᱧᱟᱹ᱾ ᱵᱟᱠᱚ ᱯᱟᱴᱟᱣ ᱠᱟᱫᱟ, ᱫᱟᱜ ᱫᱚ ᱱᱤᱡᱮ ᱛᱮᱜᱮ ᱯᱟᱴᱟᱣ ᱦᱩᱭᱩᱜᱼᱟ᱾ ᱟᱨ ᱢᱚᱴᱚᱨ ᱠᱚᱦᱚᱸ ᱤᱫᱤ ᱵᱟᱲᱟ ᱦᱩᱭᱱᱟ, ᱟᱨ ᱫᱚᱢᱮ ᱠᱚ ᱫᱟᱢᱮᱫ ᱠᱟᱱᱟ, 10,000 ᱠᱚ ᱫᱟᱢᱮᱫ ᱠᱟᱱᱟ᱾ ᱯᱚᱭᱥᱟ ᱛᱟᱦᱮᱸ ᱫᱚ ᱛᱟᱦᱞᱮᱢ ᱦᱟᱛᱟᱣᱟ, ᱯᱚᱭᱥᱟ ᱵᱟᱝ ᱠᱷᱟᱡ ᱫᱚ ᱪᱤᱠᱟᱹᱛᱮᱢ ᱦᱟᱛᱟᱣᱟ ᱚᱱᱟ ᱦᱚᱸ? ᱟᱨ ᱠᱩᱞᱤ ᱵᱟᱲᱟ ᱠᱮᱫ ᱠᱚᱣᱟᱹᱧ ᱥᱮ ᱯᱚᱭᱥᱟ ᱦᱩᱭᱩᱜ ᱠᱷᱟᱡ ᱫᱚ ᱦᱟᱛᱟᱣ ᱦᱩᱭᱩᱜᱼᱟ, ᱵᱟᱝᱠᱷᱟᱱ ᱫᱚ ᱚᱱᱟ ᱦᱚᱸ ᱵᱟᱝ ᱦᱟᱛᱟᱣ ᱦᱩᱭᱩᱜᱼᱟ᱾ मिला के काहे चोरी किया, ठेपरी छोरी हाय रे जोरी कहाँ गेल। ᱟᱢᱟᱜ ᱪᱚᱨᱚᱠ ᱪᱤᱠᱟᱹᱬ ᱨᱩᱯ ᱧᱮᱞᱛᱮ, ᱟᱢᱟᱜ ᱨᱩᱯ ᱨᱮᱱᱟᱝ ᱱᱟᱥᱮ᱾ ᱯᱟᱹᱨᱤ ᱟᱨ ᱟᱹᱰᱤ ᱵᱮᱥ ᱱᱚᱣᱟ ᱠᱚᱨᱮ ᱦᱚᱸ᱾ ᱡᱟᱦᱟᱸ ᱛᱤᱥ ᱠᱷᱚᱱᱟᱜ ᱫᱩᱞᱟᱹᱲᱤᱧ ᱧᱮᱞ ᱟᱠᱟᱫ ᱢᱮ, ᱤᱧ ᱫᱚᱧ ᱵᱩᱡᱟ᱾ ᱨᱟᱹᱥᱠᱟᱹ ᱜᱮᱠᱚ ᱫᱟᱬᱟ ᱵᱟᱲᱟᱭ ᱠᱟᱱᱟ ᱠᱚᱲᱟ ᱠᱩᱲᱤ᱾ ᱟᱨ ᱧᱮᱞ ᱠᱮᱫ ᱛᱟᱵᱚᱱᱟ ᱯᱮ, ᱟᱨ ᱟᱹᱰᱤ ᱵᱮᱥ᱾ ᱱᱚᱛᱮ ᱦᱚᱸ ᱱᱚᱣᱟ ᱠᱚᱨᱮ ᱯᱮ ᱱᱤᱛᱚᱜ ᱤᱧ ᱞᱚᱜᱚᱱ ᱞᱚᱜᱚᱱ ᱱᱚᱛᱮᱧ ᱫᱟᱬᱟᱱ ᱠᱟᱱᱟ, ᱚᱲᱟᱜ ᱤᱧ ᱪᱟᱞᱟᱜ ᱞᱟᱹᱜᱤᱫ ᱟᱨ ᱠᱟᱢ ᱦᱮᱱᱟᱜᱼᱟ ᱟᱹᱰᱤ ᱟᱨᱡᱮᱱᱴ ᱜᱮ, ᱚᱱᱟ ᱤᱭᱟᱹᱛᱤᱧ ᱪᱟᱞᱟᱜ ᱠᱟᱱᱟ ᱚᱲᱟᱜ᱾ ᱥᱟᱢᱟᱱ ᱢᱟ ᱪᱮᱫ ᱠᱤᱪᱷᱩ, ᱪᱮᱫ ᱥᱟᱢᱟᱱ ᱦᱚᱸ ᱵᱟᱹᱧ ᱦᱟᱛᱟᱣ, ᱪᱮᱫᱟᱜ ᱥᱮ ᱵᱟᱲᱟᱭ ᱜᱮᱭᱟ ᱯᱮ ᱟᱹᱰᱤ ᱠᱚᱧᱡᱩᱥ ᱦᱚᱲ ᱠᱟᱱᱟᱞᱤᱧ᱾ ᱟᱨ ᱱᱚᱛᱮ ᱧᱮᱞ ᱢᱮ, ᱡᱤᱢᱟᱹᱞ ᱜᱚᱜ ᱠᱟᱛᱮ ᱠᱚ ᱫᱟᱬᱟ ᱵᱟᱲᱟᱭ ᱠᱟᱱᱟ ᱠᱚ ᱦᱚᱲ᱾ ᱯᱚᱭᱥᱟ ᱵᱟᱝ ᱠᱟᱱ ᱜᱮᱭᱟ, ᱟᱨ ᱡᱤᱢᱟᱹᱞ ᱜᱚᱜ ᱠᱟᱛᱮ ᱠᱚ ᱫᱟᱬᱟ ᱵᱟᱲᱟᱭ ᱠᱟᱱᱟ᱾ ᱟᱨ ᱟᱹᱰᱤ ᱵᱮᱥ᱾ ᱱᱚᱝᱠᱟ ᱥᱟᱵ ᱢᱮ, ᱱᱚᱝᱠᱟ ᱥᱟᱵ ᱢᱮ, ᱱᱚᱝᱠᱟ ᱥᱟᱵ ᱢᱮ᱾ ᱟᱨ ᱱᱚᱜᱼᱚᱭ ᱱᱚᱰᱮ ᱯᱮ ᱧᱮᱞᱮᱫ ᱠᱟᱱ ᱛᱟᱵᱚᱱᱟ, ᱱᱚᱣᱟ ᱡᱟᱛᱨᱟ ᱫᱚ ᱠᱟᱱᱟ ᱵᱤᱥᱩᱱᱯᱩᱨ ᱨᱮᱱᱟᱜ, ᱟᱨ ᱡᱚᱛᱚ ᱦᱚᱲ ᱯᱮ ᱦᱤᱡᱩᱜ ᱛᱟᱵᱚᱱᱟ, ᱟᱨ ᱟᱹᱰᱤ ᱵᱮᱥ ᱦᱟᱸᱜ ᱠᱚ ᱩᱫᱩᱜᱟ, ᱥᱚᱵᱷᱟ ᱥᱚᱵᱷᱟ ᱧᱮᱞᱚᱜ ᱠᱟᱱᱟ᱾ ᱦᱤᱡᱩᱜ ᱛᱟᱵᱚᱱᱟ, ᱟᱨ ᱱᱚᱣᱟ ᱵᱤᱥᱩᱱᱯᱩᱨ ᱯᱷᱩᱴᱵᱚᱞ ᱮᱱᱮᱡ ᱴᱟᱺᱰᱤ ᱨᱮ, ᱟᱨ ᱟᱹᱰᱤ ᱵᱮᱥ ᱱᱩᱠᱤᱱ ᱵᱚᱭᱦᱟ ᱛᱟᱹᱠᱤᱱ ᱠᱤᱱ ᱦᱟᱹᱴᱤᱧᱮᱫ ᱠᱟᱱᱟ᱾ ᱟᱨ ᱱᱚᱣᱟ ᱫᱚ ᱡᱟᱛᱨᱟ ᱯᱳᱥᱴᱟᱨ ᱠᱟᱱᱟ, ᱟᱨ ᱟᱹᱰᱤ ᱵᱮᱥ ᱜᱮ ᱦᱟᱸᱜ ᱥᱟᱭᱤᱰ ᱮ ᱩᱫᱩᱜᱟ ᱤᱥᱣᱚᱨ ᱥᱚᱨᱮᱱ ᱠᱚ ᱞᱟᱹᱭ ᱟᱨ ᱵᱞᱚᱜ ᱨᱮ ᱠᱚᱱᱴᱤᱱᱤᱭᱩ ᱠᱷᱚᱱ ᱤᱧ ᱞᱟᱜᱟᱣ ᱵᱤᱱ᱾ ᱱᱚᱣᱟ ᱫᱚ ᱛᱮ ᱚᱛ ᱥᱮᱨᱢᱟ ᱢᱩᱪᱟᱹᱫ ᱫᱩᱞᱟᱹᱲ ᱢᱟᱹᱧ ᱜᱟᱛᱮ ᱥᱚᱨᱚᱜ ᱯᱟᱨ᱾ ᱨᱚᱯᱚᱲ ᱥᱟᱱᱟᱧᱟ ᱮᱠᱞᱟ ᱱᱤᱪᱚ᱾ ᱞᱟᱹᱴᱩ ᱞᱟᱹᱴᱩ ᱢᱳᱵᱟᱭᱤᱞ ᱠᱚ ᱠᱟᱱᱟ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ᱾ ᱵᱟᱭ ᱵᱟᱭ᱾